ᱥᱟᱱᱟᱢ ᱠᱚᱜᱮ ᱵᱤᱡᱩ ᱢᱟᱨᱰᱤ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱟᱨ ᱛᱮᱦᱮᱧᱟᱜ ᱰᱮᱴ ᱦᱩᱭᱩᱜ ᱠᱟᱱᱟ 23 ᱱᱚᱵᱷᱮᱢᱵᱚᱨ 2024᱾ ᱟᱨ ᱜᱟᱛᱮ ᱠᱚ, ᱢᱤᱫᱴᱮᱱ ᱛᱮᱦᱮᱧ ᱫᱚ ᱱᱚᱝᱠᱟᱱ ᱟᱥᱪᱚᱨᱡᱚ ᱡᱤᱱᱤᱥ ᱱᱟᱜ ᱤᱧ ᱧᱮᱞ ᱦᱚᱪᱚ ᱯᱮ ᱛᱟᱵᱚᱱᱟ᱾ ᱛᱚ ᱟᱯᱮ ᱯᱮ ᱧᱮᱞ ᱞᱮᱠᱷᱟᱱ ᱱᱟᱜ ᱯᱮ ᱢᱮᱱ ᱜᱚᱫᱟ ᱯᱮ, ᱱᱚᱝᱠᱟ ᱦᱚᱸ ᱫᱤᱥᱚᱢ ᱨᱮ ᱦᱩᱭᱩᱜ ᱠᱟᱱᱟ᱾ ᱛᱚ ᱟᱯᱮ ᱯᱮ ᱵᱟᱰᱟᱭ ᱜᱮᱭᱟ, ᱠᱟᱭᱨᱟ ᱢᱟ ᱵᱟᱨᱭᱟ ᱯᱨᱚᱠᱟᱨ ᱠᱟᱭᱨᱟ ᱢᱮᱱᱟᱜᱼᱟ᱾ ᱢᱤᱫᱴᱟᱝ ᱦᱩᱭᱩᱜ ᱠᱟᱱᱟ ᱡᱚᱢ ᱠᱟᱭᱨᱟ, ᱟᱨ ᱢᱤᱫᱴᱟᱝ ᱦᱩᱭᱩᱜ ᱠᱟᱱᱟ ᱵᱚᱸᱜᱟ ᱠᱟᱭᱨᱟ᱾ ᱛᱚ ᱚᱱᱟ ᱠᱟᱭᱨᱟ ᱫᱟᱨᱮ ᱜᱮ ᱱᱟᱜ ᱤᱧ ᱫᱮᱠᱷᱟᱣ ᱟᱯᱮ ᱛᱟᱵᱚᱱᱟ᱾ ᱢᱤᱫᱴᱟᱝ ᱠᱟᱭᱨᱟ ᱫᱟᱨᱮ ᱨᱮ ᱱᱚᱝᱠᱟ ᱵᱟᱠᱚ ᱡᱚ ᱠᱟᱱᱟ, ᱡᱮ ᱚᱱᱟ ᱫᱚ ᱠᱟᱭᱨᱟ ᱫᱟᱨᱮ ᱛᱟᱞᱟ ᱠᱷᱚᱱ ᱱᱟᱜ ᱩᱰᱩᱠ ᱟᱠᱟᱱ ᱛᱟᱵᱚᱱᱟ ᱟᱡᱟᱜ ᱜᱟᱹᱱᱫᱷᱤ ᱛᱟᱭ ᱫᱚ᱾ ᱛᱚ ᱚᱱᱟ ᱜᱮ ᱱᱟᱜ ᱤᱧ ᱫᱮᱠᱷᱟᱣ ᱟᱯᱮ ᱛᱟᱵᱚᱱᱟ᱾ ᱛᱚ ᱤᱧ ᱧᱮᱞ ᱠᱮᱫ ᱟᱹᱧ, ᱚᱱᱟᱛᱮ ᱟᱯᱮ ᱦᱚᱸ ᱠᱟᱹᱴᱤᱡ ᱧᱮᱞ ᱧᱚᱜ ᱦᱚᱪᱚ ᱯᱮᱭᱟ᱾ ᱟᱨ ᱱᱚᱝᱠᱟᱱ ᱡᱤᱱᱤᱥ ᱠᱚ, ᱢᱟᱱᱮ ᱱᱚᱝᱠᱟᱱ ᱫᱟᱨᱮ ᱨᱮ ᱠᱟᱭᱨᱟ ᱡᱚ ᱠᱚᱯᱮ ᱧᱮᱞ ᱟᱠᱟᱫᱼᱟ ᱥᱮ ᱵᱟᱝᱟ, ᱚᱱᱟᱛᱮ ᱱᱟᱜ ᱤᱧ ᱟᱯᱮ ᱠᱚᱧ ᱧᱮᱞ ᱦᱚᱪᱚ ᱯᱮ ᱞᱟᱹᱜᱤᱫ ᱛᱮ ᱱᱚᱣᱟ ᱵᱷᱤᱰᱤᱭᱳᱧ ᱵᱮᱱᱟᱣᱮᱫ ᱛᱟᱵᱚᱱᱟ᱾ ᱛᱚ ᱫᱮᱞᱟ ᱵᱚ ᱪᱟᱞᱟᱣ ᱞᱮᱱ ᱜᱮ ᱵᱚᱱ ᱚᱱᱟ ᱠᱟᱭᱨᱟ ᱫᱟᱨᱮ ᱵᱩᱴᱟᱹ᱾ ᱛᱚ ᱵᱚᱭᱦᱟ ᱠᱚ, ᱚᱱᱟ ᱠᱟᱭᱨᱟ ᱫᱚ ᱱᱟᱦᱟᱜ ᱱᱚᱜᱼᱚ ᱱᱚᱣᱟ ᱱᱚᱰᱮ ᱧᱮᱞ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ ᱠᱟᱭᱨᱟ ᱡᱷᱩᱲ ᱠᱟᱱᱟ᱾ ᱟᱨ ᱱᱚᱣᱟ ᱵᱷᱤᱛᱨᱤ ᱨᱮ ᱠᱟᱭᱨᱟ ᱜᱮ ᱢᱮᱱᱟᱜᱼᱟ᱾ ᱟᱨ ᱱᱚᱰᱮ ᱠᱚ ᱚᱲᱟᱜ ᱞᱮᱱᱟ ᱠᱚ, ᱩᱱᱠᱩ ᱫᱚᱠᱚ ᱥᱮᱱ ᱪᱟᱵᱟ ᱟᱠᱟᱱᱟ ᱠᱚ ᱦᱟᱱᱛᱮ ᱱᱟᱛᱮ, ᱱᱚᱰᱮ ᱫᱚᱠᱚ ᱵᱟᱹᱜᱤ ᱠᱟᱜᱼᱟ ᱠᱚ᱾ ᱟᱨ ᱱᱚᱣᱟ ᱵᱟᱲᱜᱮ ᱫᱚ ᱯᱷᱟᱫᱟ ᱜᱮᱠᱚ ᱵᱟᱹᱜᱤ ᱦᱚᱴᱚ ᱠᱟᱜᱼᱟ, ᱚᱲᱟᱜ ᱫᱩᱣᱟᱹᱨ ᱠᱚ ᱨᱟᱹᱯᱩᱫ ᱮᱱᱟ᱾ ᱟᱨ ᱱᱚᱣᱟ ᱠᱟᱭᱨᱟ ᱫᱟᱨᱮ ᱫᱚ ᱵᱟᱝ ᱩᱡᱟᱹᱲ ᱟᱠᱟᱱ ᱜᱮᱭᱟ᱾ ᱠᱟᱭᱨᱟ ᱫᱟᱨᱮ ᱫᱚ ᱟᱨᱦᱚᱸ ᱵᱚᱝᱥᱚᱭ ᱵᱤᱥᱛᱟᱨᱮᱫ ᱜᱮᱭᱟ᱾ ᱱᱚᱜᱼᱚᱭ ᱧᱮᱞ ᱛᱟᱵᱚᱱ ᱯᱮ᱾ ᱟᱨ ᱱᱚᱜᱼᱚ ᱱᱚᱝᱠᱟ ᱱᱚᱰᱮᱱ ᱠᱚ ᱦᱚᱲ ᱫᱚᱠᱚ ᱦᱟᱱᱛᱮ ᱱᱟᱛᱮ ᱠᱚ ᱥᱮᱱ ᱪᱟᱵᱟᱭᱮᱱᱟ, ᱚᱲᱟᱜ ᱫᱩᱣᱟᱹᱨ ᱠᱚ ᱨᱟᱹᱯᱩᱫ ᱪᱟᱵᱟᱭᱮᱱᱟ᱾ ᱟᱨ ᱠᱟᱭᱨᱟ ᱫᱟᱨᱮ ᱫᱚ ᱵᱟᱜᱟᱱ ᱟᱨᱦᱚᱸ ᱪᱟᱹᱞᱩ ᱟᱠᱟᱱ ᱜᱮᱭᱟ᱾ ᱛᱚ ᱚᱱᱟ ᱫᱟᱨᱮ ᱦᱟᱸᱜ ᱤᱧ ᱫᱮᱠᱷᱟᱣ ᱟᱯᱮ ᱠᱟᱱ ᱛᱟᱵᱚᱱᱟ᱾ ᱚᱱᱟ ᱫᱟᱨᱮ ᱫᱚ ᱱᱟᱜ ᱦᱩᱭᱩᱜ ᱠᱟᱱ ᱛᱟᱵᱚᱱᱟ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ᱾ ᱱᱚᱜᱼᱚ ᱱᱚᱝᱠᱟ ᱵᱟᱜᱚ ᱜᱟᱹᱱᱫᱷᱤ ᱠᱟᱱᱟ᱾ ᱢᱟᱱᱮ ᱠᱟᱭᱨᱟ ᱫᱟᱨᱮ ᱱᱟᱜ ᱱᱚᱛᱮ ᱠᱷᱚᱱ ᱩᱰᱩᱠᱚᱜ ᱠᱟᱛᱷᱟ, ᱚᱸᱰᱮ ᱠᱷᱚᱱ ᱵᱟᱝ ᱩᱰᱩᱠ ᱠᱟᱛᱮ ᱱᱚᱣᱟ ᱫᱚ ᱱᱚᱜᱼᱚ ᱱᱚᱰᱮ ᱠᱷᱚᱱ ᱩᱰᱩᱠ ᱠᱟᱱᱟ᱾ ᱦᱟᱹᱛᱤ ᱥᱩᱸᱰ ᱞᱮᱠᱟ ᱵᱟᱜᱟᱣ ᱟᱠᱟᱱ ᱛᱟᱭᱟ᱾ ᱱᱚᱛᱮ ᱠᱷᱚᱱ ᱫᱚ ᱩᱱᱟᱹᱜ ᱵᱟᱜᱚᱰᱟ ᱵᱟᱭ ᱧᱮᱞᱚᱜ ᱠᱟᱱᱟ᱾ ᱟᱪᱪᱷᱟ, ᱫᱟᱨᱮ ᱛᱟᱭ ᱫᱚ ᱦᱩᱭᱱᱟ ᱱᱚᱜᱼᱚᱭ᱾ ᱢᱟᱨᱟᱢᱵᱟ, ᱱᱚᱜᱼᱚᱭ ᱚᱠᱟ ᱞᱮᱠᱟᱱ ᱠᱟᱭᱨᱟᱢ ᱧᱮᱞ ᱠᱟᱱ ᱭᱟ? ᱟᱹᱰᱤ ᱵᱟᱜᱚ ᱯᱟᱨᱟ ᱡᱚ ᱠᱟᱱᱟ ᱚᱱᱮ ᱦᱟᱸᱰᱮ ᱠᱷᱚᱱ᱾ ᱪᱮᱫ ᱞᱮᱠᱟ ᱵᱟᱜᱟᱣ ᱛᱮ ᱦᱟᱸᱰᱮ ᱡᱚ ᱠᱟᱱᱟ, ᱧᱮᱞᱮ ᱢᱮᱥᱮ᱾ ᱛᱟᱞᱟ ᱠᱷᱚᱱ ᱩᱰᱩᱠ ᱮᱱᱟ᱾ ᱦᱮᱸ, ᱛᱟᱞᱟ ᱠᱷᱚᱱ ᱩᱰᱩᱠ ᱮᱱᱟ᱾ ᱮᱴᱟᱜ ᱥᱮᱱ ᱤᱭᱟᱹᱭᱮᱱᱟ᱾ ᱱᱚᱛᱮ ᱦᱩᱱᱟᱹᱝ ᱵᱟᱝᱠᱩᱲ ᱞᱮᱱᱟ ᱱᱚᱣᱟ᱾ ᱦᱮᱸ᱾ ᱢᱤᱫ ᱫᱷᱟᱨᱮ ᱦᱮᱱᱟᱜ ᱚᱠᱟ ᱯᱟᱦᱴᱟ ᱪᱚ ᱤᱭᱟᱹᱜᱼᱟ᱾ ᱛᱩᱠᱩᱡ ᱮᱱᱟ᱾ ᱛᱩᱠᱩᱡ ᱮᱱᱟ ᱚᱸᱰᱮ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ, ᱚᱱᱮ ᱚᱸᱰᱮ ᱜᱮ ᱚᱱᱟ ᱠᱟᱭᱨᱟ ᱜᱟᱹᱫᱷᱤ ᱫᱚ᱾ ᱛᱚ ᱚᱠᱚᱭ ᱠᱚ ᱡᱩᱫᱤ ᱱᱚᱝᱠᱟᱱᱟᱜ ᱠᱟᱭᱨᱟ ᱵᱟᱯᱮ ᱧᱮᱞ ᱟᱠᱟᱫ, ᱛᱚ ᱧᱮᱞ ᱛᱟᱵᱚᱱ ᱯᱮ᱾ ᱟᱨ ᱪᱮᱫ ᱠᱟᱹᱢᱤ ᱠᱚᱨᱮ ᱜᱟᱱᱚᱜᱼᱟ, ᱚᱱᱟ ᱠᱚ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ, ᱪᱮᱫ ᱞᱮᱠᱟ ᱯᱮ ᱵᱩᱡᱷᱟᱹᱣ ᱠᱮᱫᱼᱟ ᱱᱚᱣᱟ ᱵᱷᱤᱰᱤᱭᱳ᱾ ᱟᱨ ᱤᱧ ᱦᱚᱸ ᱱᱚᱣᱟ ᱯᱩᱭᱞᱩ ᱫᱷᱟᱣ ᱤᱧ ᱧᱮᱞᱮᱫᱼᱟ, ᱟᱨ ᱟᱯᱮ ᱠᱚᱦᱚᱸ ᱠᱟᱹᱴᱤᱡ ᱧᱮᱞ ᱵᱟᱲᱟ ᱦᱚᱪᱚ ᱠᱮᱫ ᱛᱟᱵᱚᱱᱟ᱾ ᱟᱨ ᱚᱞᱜᱟ ᱠᱟᱹᱱᱫᱷᱤ ᱠᱚᱫᱚ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱝᱠᱟ ᱠᱟᱹᱱᱫᱷᱤᱜ ᱠᱟᱱᱟ, ᱯᱩᱨᱟᱹ ᱦᱟᱱᱟ ᱢᱩᱪᱟᱹᱫ ᱠᱷᱚᱱ ᱩᱰᱩᱠᱚᱜ ᱠᱟᱱᱟ᱾ ᱟᱨ ᱱᱚᱣᱟ ᱫᱚ ᱱᱟᱦᱟᱜ ᱵᱚᱸᱜᱟ ᱠᱟᱭᱨᱟ ᱠᱟᱱᱟ᱾ ᱟᱨ ᱱᱚᱜᱼᱚ ᱱᱚᱣᱟ ᱠᱟᱭᱨᱟ ᱫᱚ ᱱᱟᱦᱟᱜ ᱱᱚᱜᱼᱚ ᱱᱚᱸᱰᱮ ᱠᱷᱚᱱ ᱩᱰᱩᱠᱮᱱ ᱛᱟᱵᱚᱱᱟ, ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱣᱟ ᱛᱟᱞᱟ ᱠᱷᱚᱱ᱾ ᱱᱚᱜᱼᱚ ᱱᱟ ᱠᱚᱨᱮ ᱦᱚᱸ ᱠᱟᱹᱱᱫᱷᱤ ᱠᱟᱱᱟ ᱟᱨ ᱮᱴᱟᱜ ᱠᱟᱭᱨᱟ ᱠᱚ᱾ ᱟᱨ ᱢᱟᱨᱟᱝᱵᱟ ᱱᱚᱛᱮ ᱨᱮ ᱦᱮᱡ ᱞᱮᱱᱟ, ᱠᱟᱹᱴᱤᱡ ᱧᱮᱞ ᱵᱟᱲᱟ ᱤᱫᱤ ᱠᱮᱜᱼᱟ᱾ ᱛᱚ ᱫᱟᱫᱟ ᱛᱟᱹᱠᱤᱱ ᱵᱟᱨᱭᱟ ᱠᱤᱱ ᱦᱮᱡ ᱟᱠᱟᱱᱟ᱾ ᱪᱮᱫ ᱠᱚᱠᱚ ᱤᱭᱟᱹ, ᱨᱟᱱ ᱟᱠᱚ ᱥᱮ ᱪᱮᱫ ᱞᱮᱠᱟ? ᱪᱤᱠᱟᱹᱭᱟᱠᱚ ᱛᱚ ᱟᱨ ᱚᱠᱚᱭ ᱠᱚ ᱵᱟᱰᱟᱭ᱾ ᱠᱷᱟᱱᱴᱟᱲ ᱠᱚᱫᱚ ᱚᱛ ᱨᱮ ᱡᱚᱣᱟᱜ ᱫᱚ, ᱚᱱᱟ ᱫᱚ ᱟᱹᱰᱤ ᱜᱟᱱ ᱫᱟᱢᱚᱜᱼᱟ᱾ ᱨᱟᱱ ᱨᱮ ᱜᱟᱱᱚᱜᱼᱟ ᱥᱮ ᱪᱮᱫ? ᱚᱛ ᱨᱮ ᱡᱚᱣᱟᱜ, ᱦᱮᱸ? ᱚᱛ ᱵᱷᱤᱛᱤᱨ ᱨᱮ᱾ ᱠᱟᱭᱨᱟ ᱫᱟᱨᱮ ᱯᱮ ᱧᱮᱞ ᱠᱮᱫ ᱛᱟᱵᱚᱱᱟ ᱟᱨ ᱧᱮᱞ ᱠᱮᱫᱼᱟ ᱯᱮ ᱚᱠᱟ ᱵᱟᱜᱟ ᱡᱚ ᱠᱟᱱᱟ᱾ ᱟᱨ ᱤᱧ ᱢᱟᱱᱮ ᱥᱟᱹᱨᱤᱜᱤᱧ ᱫᱮᱠᱷᱟᱣ ᱟᱯᱮ ᱠᱟᱱᱟ, ᱱᱩᱭ ᱫᱟᱫᱟ ᱦᱚᱸ ᱧᱮᱞ ᱠᱮᱜᱼᱟ, ᱡᱟᱦᱟᱸᱭ ᱦᱮᱡ ᱠᱟᱛᱮ ᱧᱮᱞ ᱠᱮᱜᱼᱟ᱾ ᱥᱟᱹᱨᱤ ᱥᱮ ᱵᱟᱝ? ᱚᱱᱠᱟ ᱵᱟᱜᱟ ᱡᱚ ᱠᱟᱱᱟ᱾ ᱚᱱᱠᱟ ᱜᱮ ᱵᱟᱜᱚ ᱠᱟᱱᱟ᱾ ᱦᱳᱭ᱾ ᱟᱨ ᱚᱠᱚᱭ ᱠᱚ ᱡᱩᱫᱤ ᱵᱚᱸᱜᱟ ᱪᱮᱫ ᱠᱚ ᱜᱟᱱᱚᱜᱼᱟ, ᱱᱚᱣᱟ ᱵᱚᱸᱜᱟ ᱵᱩᱨᱩ ᱠᱚᱨᱮ ᱡᱩᱫᱤ ᱜᱟᱱᱚᱜᱼᱟ, ᱪᱮᱫ ᱨᱟᱱ ᱠᱚ ᱡᱩᱫᱤ ᱜᱟᱱᱚᱜᱼᱟ ᱠᱷᱟᱱ ᱫᱚ ᱱᱚᱰᱮ ᱦᱤᱡᱩᱜ ᱛᱟᱵᱚᱱ ᱯᱮ, ᱧᱮᱞ ᱤᱫᱤ ᱛᱟᱵᱚᱱ ᱯᱮ, ᱱᱩᱭ ᱚᱲᱟᱜ ᱢᱟᱹᱞᱤᱠ ᱥᱟᱞᱟᱜ ᱨᱚᱯᱚᱲ ᱠᱟᱛᱮ ᱪᱮᱫ ᱞᱮᱠᱟ ᱵᱮᱵᱚᱥᱛᱷᱟ ᱦᱩᱭᱩᱜᱼᱟ ᱵᱟᱝ? ᱦᱳᱭ, ᱡᱩᱫᱤ ᱚᱠᱚᱭ ᱠᱚ ᱫᱚᱨᱠᱟᱨ ᱠᱷᱟᱱ ᱫᱚ ᱟᱹᱰᱤ ᱜᱟᱱ, ᱥᱮ ᱪᱮᱫ ᱮᱢ ᱢᱮᱱᱮᱫᱼᱟ? ᱦᱳᱭ, ᱚᱱᱟᱜᱮ᱾ ᱦᱳᱭ᱾ ᱟᱨ ᱡᱩᱫᱤ ᱚᱠᱚᱭ ᱠᱚ ᱧᱮᱞ ᱥᱟᱱᱟᱭᱮᱫ ᱯᱮ ᱛᱟᱵᱚᱱᱟ, ᱢᱮᱱᱠᱷᱟᱱ ᱫᱚ ᱦᱤᱡᱩᱜ ᱛᱟᱵᱚᱱ ᱯᱮ, ᱥᱮᱭᱟᱨ ᱛᱟᱵᱚᱱ ᱯᱮ, ᱟᱨ ᱱᱚᱣᱟ ᱵᱷᱤᱰᱤᱭᱳ ᱟᱹᱰᱤ ᱜᱟᱱ ᱥᱮᱭᱟᱨ ᱛᱟᱵᱚᱱ ᱯᱮ, ᱡᱟᱛᱮ ᱜᱚᱴᱟ ᱦᱚᱲ ᱠᱚ ᱧᱮᱞ ᱢᱟ᱾ ᱟᱨ ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱟᱨ ᱢᱟ ᱮᱱᱠᱷᱟᱱ ᱫᱚ ᱡᱚᱦᱟᱨ ᱜᱮ᱾